ᱥᱟᱱᱟᱢ ᱠᱚ ᱡᱚᱦᱟᱨ ᱜᱮ, ᱥᱟᱶᱛᱮ ᱛᱤᱦᱤᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱟᱛᱟᱝ ᱮᱫ ᱠᱚᱣᱟ᱾ ᱛᱚᱵᱮ ᱛᱤᱦᱤᱧ ᱫᱚ ᱢᱤᱱᱟᱹᱧᱟ ᱩᱫᱟᱞᱜᱩᱲᱤ ᱡᱮᱞᱟ ᱨᱮᱭᱟᱜ ᱥᱤᱨᱯᱷᱟᱝ ᱟᱛᱳ ᱨᱮ᱾ ᱟᱨ ᱱᱚᱣᱟ ᱥᱤᱨᱯᱷᱟᱝ ᱨᱮ BBCᱣᱟᱜ 37 ᱜᱩᱰ ᱱᱤᱭᱩᱡᱽ ᱠᱚᱱᱯᱷᱟᱨᱮᱱᱥ ᱦᱩᱭᱩᱜ ᱠᱟᱱᱟ ᱟᱨ ᱚᱸᱰᱮ ᱤᱧ ᱦᱚᱧ ᱦᱮᱡ ᱠᱟᱱᱟ᱾ ᱟᱨ ᱱᱚᱜᱼᱚᱭ ᱵᱚᱱ ᱧᱮᱞᱮᱫ ᱠᱚᱣᱟ, ᱟᱹᱰᱤ ᱰᱷᱮᱨ ᱦᱚᱲ ᱠᱚ ᱡᱟᱨᱣᱟ ᱠᱟᱱᱟ, ᱦᱤᱡᱩᱜ ᱠᱟᱱᱟ ᱠᱚ ᱱᱚᱣᱟ ᱠᱚᱱᱯᱷᱟᱨᱮᱱᱥ ᱨᱮ᱾ ᱱᱚᱣᱟ ᱰᱟᱦᱟᱨ ᱠᱚ ᱟᱹᱰᱤ ᱡᱟᱢ, ᱦᱟᱱᱛᱮ ᱱᱟᱛᱮ ᱦᱚᱲ ᱥᱮ ᱦᱚᱲ, ᱟᱹᱰᱤ ᱡᱟᱢ᱾ ᱟᱨ ᱱᱚᱜᱼᱚᱭ ᱧᱮᱞ ᱠᱚᱣᱟ ᱵᱚᱱ, ᱟᱨ ᱤᱧ ᱦᱚᱧ ᱪᱟᱞᱟᱣ ᱤᱫᱤᱜ ᱠᱟᱱᱟ ᱱᱚᱣᱟ ᱠᱚᱱᱯᱷᱟᱨᱮᱱᱥ ᱥᱮᱫ᱾ ᱟᱨ ᱱᱚᱜᱼᱚᱭ ᱵᱚᱱ ᱧᱮᱞᱮᱫ ᱠᱚᱣᱟ, ᱟᱨ ᱱᱚᱣᱟ ᱞᱚᱠᱰᱟᱣᱩᱱ ᱛᱟᱭᱚᱢ ᱱᱚᱣᱟ ᱠᱚᱱᱯᱷᱟᱨᱮᱱᱥ ᱫᱚ ᱛᱮᱦᱮᱧ ᱜᱮ ᱯᱟᱹᱦᱤᱞᱟᱜ ᱠᱟᱱᱟ᱾ ᱟᱨ ᱱᱚᱜᱼᱚᱭ ᱯᱮ ᱧᱮᱞ ᱮᱫᱟ, ᱦᱟᱱᱛᱮ ᱦᱚᱸ ᱟᱹᱰᱤ ᱰᱷᱮᱨ ᱜᱟᱹᱰᱤ ᱡᱟᱨᱣᱟ ᱟᱠᱟᱱᱟ, ᱚᱠᱚᱭ ᱜᱟᱹᱰᱤ ᱛᱮ, ᱚᱠᱚᱭ ᱛᱟᱲᱟᱢ ᱛᱮ, ᱚᱠᱚᱭ ᱥᱟᱭᱠᱮᱞ ᱛᱮ, ᱟᱭᱢᱟ ᱞᱮᱠᱟ ᱛᱮᱠᱚ ᱦᱮᱡ ᱠᱟᱱᱟ, ᱚᱠᱚᱭ ᱨᱤᱡᱟᱨᱵᱷ ᱜᱟᱹᱰᱤ ᱛᱮ᱾ ᱛᱚᱵᱮ ᱱᱤᱛᱚᱜ ᱫᱚ ᱰᱟᱭᱨᱮᱠᱴ ᱢᱟᱱᱮ ᱜᱤᱨᱡᱟᱹ ᱥᱮᱫ ᱜᱤᱧ ᱪᱟᱞᱟᱣ ᱤᱫᱤᱜᱼᱟ᱾ ᱜᱤᱨᱡᱟᱹ ᱴᱟᱭᱤᱢ ᱦᱩᱭᱱᱟ, ᱟᱨᱤᱧ ᱵᱚᱞᱚᱜᱼᱟ᱾ ᱵᱚᱱ ᱧᱮᱞ ᱮᱫᱟ, ᱜᱮᱴ ᱦᱚᱸ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱫᱟ ᱤᱢᱟᱱᱩᱭᱮᱞ ᱜᱩᱰ ᱱᱤᱭᱩᱡᱽ ᱠᱚᱱᱯᱷᱟᱨᱮᱱᱥ ᱨᱮᱭᱟᱜ᱾ ᱟᱨ ᱱᱚᱜᱼᱚᱭ ᱚᱱᱛᱮ ᱥᱤᱱᱟᱨᱤ ᱠᱚᱦᱚᱸ ᱟᱹᱰᱤ ᱢᱚᱡᱽ ᱢᱚᱡᱽ ᱢᱮᱱᱟᱜᱼᱟ᱾ ᱤᱧ ᱵᱚᱞᱚ ᱪᱟᱞᱟᱜ ᱠᱟᱹᱱᱟᱹᱧ᱾ ᱱᱚᱜᱼᱚᱭ ᱵᱚᱱ ᱧᱮᱞᱟ, ᱛᱚ ᱦᱚᱲ ᱚᱵᱚᱥᱥᱳᱭ ᱟᱹᱣᱨᱤ ᱠᱚ ᱵᱚᱞᱚ ᱯᱮᱨᱮᱡᱟ᱾ ᱯᱨᱳᱜᱨᱟᱢ ᱫᱚ ᱮᱦᱚᱵᱚᱜ ᱠᱟᱱᱟ᱾ ᱛᱚᱵᱮ ᱦᱚᱸᱜᱼᱚᱭ ᱵᱚᱱ ᱧᱮᱞᱮᱫ ᱠᱚᱣᱟ, ᱱᱚᱣᱟ ᱯᱮᱱᱰᱮᱞ ᱫᱚ ᱯᱮᱨᱮᱡ ᱮᱱᱟ᱾ ᱤᱧ ᱦᱚᱸ ᱱᱚᱰᱮ ᱜᱤᱧ ᱫᱩᱲᱩᱵ ᱠᱟᱱᱟ ᱟᱨ ᱵᱮᱲᱦᱟᱭ ᱛᱤᱧ ᱠᱚᱭᱚᱜ ᱮᱫᱟ, ᱢᱟᱱᱮ ᱮᱠᱫᱚᱢ ᱯᱮᱨᱮᱡ ᱠᱟᱫᱟ ᱠᱚ᱾ ᱟᱨ ᱵᱚᱱ ᱧᱮᱞ ᱠᱚᱣᱟ, ᱟᱨ ᱛᱤᱦᱤᱧ ᱫᱚ ᱥᱟᱱᱰᱮ ᱠᱟᱱᱛᱮ ᱦᱚᱲ ᱰᱷᱮᱨ ᱜᱮᱠᱚ ᱡᱟᱨᱣᱟ ᱠᱟᱱᱟ ᱟᱨ ᱚᱱᱟᱛᱮ ᱥᱟᱭᱤᱰ ᱨᱮᱭᱟᱜ ᱚᱠᱟᱴᱟᱜ ᱯᱚᱨᱫᱟ, ᱚᱱᱟ ᱫᱚᱠᱚ ᱚᱪᱚᱜ ᱠᱮᱫᱟ, ᱠᱟᱨᱚᱱ ᱦᱚᱲ ᱵᱟᱠᱚ ᱥᱟᱦᱚᱵᱚᱜ ᱠᱟᱱᱟ᱾ ᱟᱨ ᱵᱟᱰᱟᱭᱚᱜ ᱠᱟᱱ ᱞᱮᱠᱟᱛᱮ ᱱᱚᱰᱮ ᱪᱮᱭᱟᱨ ᱫᱚ ᱵᱚᱞᱮ 7000 ᱠᱷᱚᱱ ᱪᱮᱛᱟᱱ ᱢᱮᱱᱟᱜᱼᱟ᱾ ᱟᱨ ᱚᱱᱟ ᱡᱚᱛᱚ ᱪᱮᱭᱟᱨ ᱯᱮᱨᱮᱡ ᱪᱟᱵᱟᱭᱮᱱᱟ, ᱫᱩᱲᱩᱵ ᱯᱮᱨᱮᱡ ᱠᱮᱫᱟ ᱠᱚ ᱟᱨᱦᱚᱸ ᱚᱛ ᱠᱚᱨᱮ ᱠᱚ ᱫᱩᱲᱩᱵ ᱵᱟᱲᱟ ᱟᱠᱟᱱᱟ᱾ दुनिया के कोने कोने में गूंज रहा यीशु का नाम, गूंज रहा यीशु का नाम, दुनिया में हालेलुया। ᱛᱚᱵᱮ ᱱᱤᱛ ᱫᱚ ᱜᱤᱨᱡᱟᱹ ᱞᱮ ᱪᱷᱩᱴᱤᱭᱮᱱᱟ ᱟᱨ ᱦᱚᱸᱜᱼᱚᱭ ᱩᱰᱩᱠ ᱮᱱᱟ᱾ ᱱᱤᱛᱚᱜ ᱫᱚᱞᱮ ᱥᱮᱱᱚᱜᱼᱟ ᱫᱟᱠᱟ ᱡᱚᱢ ᱥᱮᱫ᱾ ᱟᱨ ᱵᱚᱱ ᱧᱮᱞᱮᱫ ᱠᱚᱣᱟ, ᱟᱹᱰᱤ ᱰᱷᱮᱨ ᱜᱮᱠᱚ ᱡᱟᱨᱣᱟ ᱟᱠᱟᱱᱟ᱾ ᱫᱟᱠᱟ ᱡᱚᱢ ᱥᱮᱫ ᱞᱮ ᱥᱮᱱᱚᱜ ᱠᱟᱱᱟ᱾ ᱱᱤᱛᱚᱜ ᱫᱟᱠᱟ ᱡᱚᱢ ᱴᱟᱭᱤᱢ ᱦᱩᱭᱱᱟ᱾ ᱛᱚ ᱱᱚᱜᱼᱚᱭ ᱫᱟᱠᱟ ᱡᱚᱢ ᱞᱟᱹᱜᱤᱫ ᱦᱚᱸ ᱚᱱᱠᱟ ᱞᱟᱭᱤᱱᱚᱜ ᱦᱩᱭᱩᱜ ᱠᱟᱱᱟ᱾ ᱚᱱᱠᱟ ᱞᱟᱭᱤᱱ ᱠᱟᱛᱮ ᱟᱛᱟᱝ ᱡᱟᱹᱨᱩᱲᱟ᱾ ᱟᱨ ᱚᱱᱟ ᱞᱟᱦᱟᱨᱮ ᱱᱚᱜᱼᱚᱭ ᱨᱮᱡᱤᱥᱴᱨᱮᱥᱚᱱᱚᱜ ᱡᱟᱹᱨᱩᱲᱟ, ᱵᱟᱠᱷᱟᱡ ᱵᱟᱝ ᱡᱚᱢ ᱯᱟᱲᱟᱣᱟ᱾ ᱟᱫᱚ ᱤᱧ ᱫᱚᱧ ᱞᱟᱦᱟᱨᱮ ᱨᱮᱡᱤᱥᱴᱨᱮᱥᱚᱱ ᱠᱟᱱᱟ᱾ ᱟᱨ ᱱᱚᱜᱼᱚᱭ ᱞᱟᱭᱤᱱ ᱠᱟᱱᱟ, ᱱᱚᱜᱼᱚᱭ ᱯᱞᱮᱴ ᱥᱟᱶᱛᱮ ᱢᱟᱱᱮ ᱰᱤᱥ ᱯᱞᱮᱴ, ᱚᱱᱟ ᱟᱛᱟᱝ ᱠᱟᱛᱮ ᱦᱟᱱᱛᱮ ᱨᱮ ᱫᱩᱲᱩᱵ ᱠᱟᱛᱮ ᱡᱚᱢ ᱦᱩᱭᱩᱜᱼᱟ᱾ ᱚᱱᱛᱮ ᱫᱚ ᱰᱮᱥᱠ ᱥᱮ ᱴᱮᱵᱩᱞ ᱠᱚ ᱢᱮᱱᱟᱜᱼᱟ᱾ ᱟᱫᱚ ᱫᱟᱠᱟ ᱫᱚ ᱟᱯᱱᱟᱨ ᱛᱮ ᱟᱛᱟᱝ ᱤᱫᱤ ᱦᱩᱭᱩᱜᱼᱟ᱾ ᱟᱨ ᱤᱧ ᱦᱚᱸ ᱱᱚᱜᱼᱚᱭ ᱞᱟᱭᱤᱱ ᱨᱮᱜᱮ ᱢᱤᱱᱟᱹᱧᱟ᱾ ᱛᱚ ᱱᱤᱛᱚᱜ ᱫᱚᱧ ᱡᱚᱢ ᱠᱮᱫᱟ ᱟᱨ ᱱᱤᱛᱚᱜ ᱫᱚᱧ ᱥᱮᱱᱚᱜ ᱠᱟᱱᱟ ᱦᱟᱱᱛᱮ ᱨᱮᱥᱴ ᱦᱟᱣᱩᱥ ᱥᱮᱫ᱾ ᱟᱨ ᱱᱚᱰᱮ ᱩᱱᱠᱩ ᱠᱚ ᱫᱩᱲᱩᱵ ᱵᱟᱲᱟ ᱟᱠᱟᱱᱟ, ᱟᱞᱮ ᱨᱮᱱ ᱥᱚᱸᱜᱮ ᱠᱚ ᱢᱮᱱᱟᱜ ᱠᱚᱣᱟ᱾ ᱟᱨ ᱤᱧ ᱦᱚᱸ ᱚᱸᱰᱮ ᱜᱤᱧ ᱥᱮᱱᱚᱜ ᱠᱟᱱᱟ, ᱤᱧ ᱦᱚᱸ ᱢᱤᱫ ᱜᱷᱟᱹᱲᱤᱧ ᱡᱤᱨᱟᱹᱜᱼᱟ᱾ ᱟᱨ ᱩᱱᱠᱩ ᱟᱞᱮ ᱨᱮᱱ ᱥᱟᱨ ᱠᱚᱦᱚᱸ ᱢᱮᱱᱟᱜ ᱠᱚᱣᱟ᱾ ᱟᱨ ᱱᱩᱠᱩ ᱛᱩᱞᱩᱡ ᱢᱤᱫ ᱜᱷᱟᱹᱲᱤ ᱛᱷᱚᱲᱟ ᱞᱮ ᱜᱟᱯᱟᱞ ᱢᱟᱨᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱩᱫᱩᱜ ᱟᱫ ᱵᱚᱱᱟ᱾ ᱡᱚᱛᱚ ᱠᱚ ᱡᱚᱦᱟᱨ᱾